Diwali, Happy Diwali. ᱥᱟᱱᱟᱢ ᱠᱚ ᱥᱟᱹᱜᱩᱱ ᱫᱟᱨᱟᱢ, ᱥᱟᱹᱜᱩᱱ ᱥᱮᱛᱟᱜ ᱛᱮᱦᱮᱧᱟᱜ ᱵᱷᱤᱰᱤᱭᱳ ᱨᱮ᱾ ᱛᱮᱦᱮᱧ ᱫᱚ ᱱᱟᱦᱟᱜ ᱥᱚᱦᱨᱟᱭ ᱯᱟᱨᱟᱵᱽ ᱠᱟᱱᱟ, ᱟᱨ ᱥᱚᱦᱨᱟᱭ ᱯᱟᱨᱟᱵᱽ ᱨᱮ ᱱᱟᱦᱟᱜ ᱪᱮᱫ ᱞᱮᱠᱟ ᱚᱲᱟᱜ ᱠᱚᱨᱮ ᱱᱟᱦᱟᱜ ᱞᱮ ᱯᱟᱨᱟᱵᱽ ᱮᱱᱟ ᱱᱟᱦᱟᱜ, ᱪᱮᱫ ᱠᱚ ᱱᱟᱦᱟᱜ ᱞᱮ ᱪᱤᱠᱟᱹ ᱠᱮᱜᱼᱟ, ᱛᱮᱦᱮᱧ ᱫᱚ ᱚᱱᱟ ᱜᱮ ᱱᱟᱦᱟᱜ ᱵᱚᱱ ᱧᱮᱞᱟ᱾ ᱛᱮᱦᱮᱧ ᱫᱚ ᱱᱟᱦᱟᱜ ᱥᱤᱢ ᱮᱸᱜᱟ ᱞᱮ ᱡᱚᱢᱮᱭᱟ ᱱᱟᱦᱟᱜ᱾ ᱟᱨ ᱴᱷᱤᱠ ᱜᱮᱭᱟ, ᱛᱮᱦᱮᱧ ᱫᱚ ᱱᱟᱦᱟᱜ ᱱᱚᱜᱼᱚ ᱱᱚᱝᱠᱟ ᱥᱤᱢ ᱮᱸᱜᱟ ᱱᱟᱦᱟᱜ ᱞᱮ ᱡᱚᱢᱮ ᱠᱟᱱᱟ᱾ ᱢᱟᱲᱟᱝᱟᱜ ᱵᱷᱤᱰᱤᱭᱳ ᱠᱚᱨᱮ ᱦᱚᱸ ᱱᱟᱦᱟᱜ ᱞᱮ ᱞᱟᱹᱭ ᱵᱟᱲᱟ ᱟᱠᱟᱫ ᱡᱮ ᱵᱟᱝ ᱥᱚᱦᱨᱟᱭ ᱨᱮᱫᱚ ᱱᱟᱦᱟᱜ ᱥᱤᱢ ᱮᱸᱜᱟ ᱱᱟᱦᱟᱜ ᱞᱮ ᱡᱚᱢᱮᱭᱟ᱾ ᱟᱫᱚ ᱥᱤᱢ ᱮᱸᱜᱟ ᱱᱟᱦᱟᱜ ᱞᱮ ᱡᱚᱢᱮ ᱠᱟᱱᱟ ᱛᱮᱦᱮᱧᱟᱜ ᱯᱟᱨᱟᱵᱽ ᱨᱮᱫᱚ ᱱᱟᱦᱟᱜ᱾ ᱟᱞᱮ ᱫᱚ ᱯᱩᱨᱟᱹ ᱛᱮᱦᱮᱧ ᱠᱷᱚᱱᱟᱜ ᱜᱮ ᱱᱟᱦᱟᱜ ᱞᱮ ᱯᱟᱨᱟᱵᱚᱜ ᱠᱟᱱᱟ᱾ 24 ᱛᱟᱹᱨᱤᱠᱷ ᱠᱷᱚᱱᱟᱜ ᱜᱮᱞᱮ ᱯᱟᱨᱟᱵᱚᱜ ᱠᱟᱱᱟ᱾ ᱱᱤᱛᱚᱜ ᱫᱚ ᱱᱟᱦᱟᱜ ᱥᱤᱢ ᱮᱸᱜᱟ ᱜᱚᱡ ᱠᱟᱛᱮ ᱱᱟᱦᱟᱜ ᱠᱚ ᱯᱩᱴᱩᱨᱮ ᱠᱟᱱ ᱛᱟᱞᱮᱭᱟ᱾ ᱟᱹᱰᱤ ᱡᱟᱦᱟᱱᱟᱜ ᱛᱟᱹᱱᱤᱡ ᱞᱮᱠᱟ ᱯᱮ ᱞᱚᱪᱟ ᱠᱮᱫᱟ᱾ ᱦᱟᱭ᱾ ᱦᱮᱸ, ᱦᱟᱭ, ᱚᱱᱠᱟ ᱠᱚ ᱯᱮ, ᱦᱟᱭ᱾ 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 2022 24 ᱛᱟᱹᱨᱤᱠᱷ, ᱱᱚᱣᱟ ᱱᱟᱦᱟᱜ ᱵᱚ ᱵᱟᱲᱟᱭ ᱜᱮᱭᱟ, ᱛᱮᱦᱮᱧ 24 ᱛᱟᱹᱨᱤᱠᱷ ᱠᱟᱱᱟ ᱢᱮᱱᱛᱮ᱾ ᱛᱮᱦᱮᱧ ᱢᱟ ᱱᱟᱦᱟᱜ ᱥᱚᱦᱨᱟᱭ ᱯᱟᱨᱟᱵᱽ ᱠᱟᱱᱟ᱾ ᱟᱫᱚ ᱟᱞᱮ ᱫᱚ ᱛᱮᱦᱮᱧ ᱫᱚ ᱯᱩᱨᱟᱹ ᱟᱬᱜᱟᱛ ᱠᱷᱚᱱᱟᱜ ᱞᱮ ᱯᱟᱨᱟᱵᱚᱜ ᱠᱟᱱᱟ᱾ ᱞᱮᱴᱚ ᱠᱟᱛᱮ ᱱᱟᱦᱟᱜ ᱱᱤᱛᱚᱜ ᱱᱟᱦᱟᱜ ᱞᱮ ᱡᱚᱢ ᱞᱟᱹᱜᱤᱫ ᱱᱟᱦᱟᱜ᱾ ᱯᱩᱨᱟᱹ ᱠᱚ ᱞᱩ ᱩᱛᱟᱹᱨ ᱟᱠᱟᱜᱼᱟ ᱱᱟᱦᱟᱜ ᱛᱟᱞᱮ᱾ ᱱᱚᱜᱼᱚ ᱱᱚᱝᱠᱟ ᱱᱟᱦᱟᱜ ᱞᱮ ᱡᱚᱡᱚᱢ ᱠᱟᱱᱟ᱾ ᱟᱹᱰᱤ ᱡᱚᱦᱟᱨ ᱨᱮ ᱪᱟᱯᱚ ᱠᱟᱛᱮᱢ ᱡᱚᱢᱟ, ᱪᱮᱫ ᱪᱚ ᱩᱭᱦᱟᱹᱨ ᱠᱟᱛᱮ ᱱᱟᱦᱟᱜ ᱮᱢ ᱡᱚᱢᱮᱫ᱾ ᱡᱚᱦᱟᱨ ᱨᱮ ᱪᱟᱯᱚ ᱠᱟᱛᱮ ᱢᱟ ᱵᱟᱠᱚ ᱡᱚᱢᱟ ᱠᱚ ᱞᱟᱹᱭ ᱫᱚ᱾ ᱪᱮᱫ ᱞᱮᱠᱟ ᱥᱤᱵᱤᱞ ᱠᱟᱱᱟ ᱪᱮ ᱵᱟᱝ ᱢᱟ? ᱥᱤᱵᱤᱞ ᱠᱟᱱᱟ᱾ ᱛᱤᱱᱟᱹᱜ ᱟᱸᱴ ᱥᱤᱵᱤᱞ ᱠᱟᱱᱟ? ᱟᱹᱰᱤ ᱠᱚᱲᱟ᱾ ᱟᱹᱰᱤ ᱠᱚᱲᱟ ᱥᱤᱵᱤᱞ ᱠᱟᱱᱟ? ᱟᱨ ᱩᱱᱤ ᱡᱷᱟᱲᱠᱷᱚᱸᱰ ᱠᱚᱲᱟ ᱫᱚ? ᱟᱹᱰᱤ ᱠᱚᱲᱟᱢ ᱫᱩᱲᱩᱵ ᱠᱟᱱ ᱛᱟᱵᱚᱱᱟ ᱵᱟᱝ? ᱠᱚᱲᱟ ᱢᱟ ᱡᱷᱟᱲᱠᱷᱚᱸᱰ ᱨᱮ ᱛᱚ ᱩᱨᱩᱢ ᱠᱚᱣᱟ᱾ ᱦᱳᱭ, ᱡᱟ ᱥᱟᱹᱨᱤ ᱜᱮ᱾ ᱟᱪᱪᱷᱟ, ᱴᱷᱤᱠ ᱜᱮᱭᱟ, ᱦᱟᱯᱮ ᱡᱚᱢ ᱧᱚᱜ ᱞᱟᱹᱜᱤᱧ ᱛᱟᱵᱚ, ᱛᱟᱨᱯᱚᱨᱮ ᱵᱟᱫ ᱵᱟᱹᱠᱤ ᱱᱟᱦᱟᱜ ᱵᱚ ᱠᱟᱛᱷᱟᱜᱼᱟ ᱟᱨ ᱵᱟᱫ ᱵᱟᱹᱠᱤᱭᱟᱜ ᱡᱤᱱᱤᱥ ᱱᱟᱦᱟᱜ ᱵᱚ ᱧᱮᱞᱟ᱾ ᱚᱱᱟ 2022 ᱨᱮᱭᱟᱜ ᱥᱟᱡᱟᱣ ᱛᱟᱞᱮ ᱱᱚᱜᱼᱚ ᱱᱚᱝᱠᱟ ᱱᱟᱦᱟᱜ ᱞᱮ ᱥᱟᱡᱟᱣ ᱜᱚᱫ ᱟᱠᱟᱜᱼᱟ ᱱᱟᱦᱟᱜ ᱱᱮᱥᱚᱜ ᱫᱚ᱾ ᱚᱱᱟ ᱥᱟᱡᱟᱣ ᱪᱮᱫ ᱞᱮᱠᱟ ᱱᱟᱦᱟᱜ ᱛᱟᱵᱚ ᱯᱮ ᱧᱮᱞᱮᱜᱼᱟ, ᱱᱤᱦᱟᱹᱛᱤ ᱯᱮ ᱞᱟᱹᱭ ᱨᱩᱣᱟᱹᱲᱟ᱾ ᱞᱚᱞᱚᱜᱼᱟ ᱯᱟᱞᱮ, ᱞᱚᱞᱚᱜᱼᱟ᱾ Happy Diwali, happy, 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 happy Diwali. Happy Diwali, happy Diwali, happy, happy, happy. ᱵᱚᱛᱚᱨᱚᱜ ᱠᱟᱱᱟᱭ᱾ ᱫᱮ, ᱚᱱᱟ ᱫᱮ, ᱚᱱᱟ ᱫᱟ, ᱚᱱᱟᱭᱟ ᱫᱮ, ᱚᱱᱟ ᱫᱮ᱾ ᱦᱮᱯᱤ ᱫᱤᱣᱟᱞᱤ᱾ ᱥᱚᱦᱨᱟᱭ ᱨᱮᱢᱟ ᱥᱟᱹᱨᱩ ᱢᱮᱥᱟ ᱥᱩᱠᱟᱹ ᱱᱟᱦᱟᱜ ᱠᱚ ᱩᱛᱩ ᱠᱚᱣᱟ, ᱟᱫᱚ ᱚᱱᱟ ᱠᱚᱦᱚᱸ ᱱᱟᱦᱟᱜ ᱡᱚᱛᱚᱣᱟᱜ ᱜᱮ ᱱᱟᱦᱟᱜ ᱞᱮ ᱡᱚᱜᱟᱲ ᱟᱠᱟᱫᱼᱟ᱾ ᱟᱫᱚ ᱡᱚᱛᱚᱣᱟᱜ ᱡᱤᱱᱤᱥ ᱫᱚ ᱱᱟᱦᱟᱜ ᱚᱱᱟ ᱥᱟᱹᱨᱩ ᱠᱚ ᱥᱩᱠᱟᱹ ᱠᱚᱫᱚ ᱱᱟᱦᱟᱜ ᱵᱟᱞᱮ ᱫᱮᱠᱷᱟᱣ ᱟᱯᱮ ᱠᱟᱱᱟ, ᱪᱮᱫᱟᱜ ᱥᱮ ᱵᱷᱤᱰᱤᱭᱳ ᱱᱟᱦᱟᱜ ᱟᱹᱰᱤ ᱡᱤᱞᱤᱧᱚᱜᱼᱟ ᱥᱮ, ᱟᱫᱚ ᱵᱷᱤᱰᱤᱭᱳ ᱟᱹᱰᱤ ᱡᱤᱞᱤᱧᱟᱜ ᱠᱚᱢᱟ ᱵᱟᱯᱮ ᱧᱮᱞᱮᱜᱼᱟ, ᱟᱫᱚ ᱚᱱᱟ ᱪᱤᱠᱟᱹ ᱠᱷᱟᱴᱚ ᱫᱷᱟᱨᱟ ᱜᱮ ᱵᱮᱱᱟᱣ ᱠᱟᱛᱮ ᱱᱟᱦᱟᱜ ᱞᱮ ᱧᱮᱞ ᱧᱚᱜ ᱦᱚᱪᱚᱭᱮᱫ ᱯᱮᱭᱟ᱾ ᱟᱫᱚ ᱛᱮᱦᱮᱧ ᱱᱟᱦᱟᱜ ᱡᱟᱦᱟᱸ ᱛᱤᱱᱟᱹᱜ ᱡᱤᱱᱤᱥ ᱱᱟᱦᱟᱜ ᱞᱮ ᱧᱮᱞ ᱦᱚᱪᱚᱭᱮᱫ ᱯᱮᱭᱟ, ᱱᱟᱦᱟᱜ ᱞᱮ ᱫᱮᱠᱷᱟᱣᱮᱫᱼᱟ, ᱛᱚ ᱱᱚᱣᱟ ᱠᱚ ᱡᱤᱱᱤᱥ ᱧᱮᱞ ᱠᱟᱛᱮ ᱪᱮᱫ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱡᱚᱛᱚ ᱦᱚᱲ ᱛᱮᱜᱮ ᱱᱟᱦᱟᱜ ᱵᱚ ᱥᱟᱞᱟ ᱜᱚᱴᱟᱭᱟ᱾ ᱟᱨ ᱡᱩᱫᱤ ᱵᱷᱤᱰᱤᱭᱳ ᱱᱟᱦᱟᱜ ᱵᱮᱥ ᱱᱟᱦᱟᱜ ᱵᱚ ᱵᱩᱡᱷᱟᱹᱣᱟ, ᱮᱱᱠᱷᱟᱱ ᱫᱚ ᱜᱟᱛᱮ ᱠᱚᱴᱷᱮᱱ ᱱᱟᱦᱟᱜ ᱵᱚ ᱥᱮᱭᱟᱨ ᱧᱚᱜ ᱠᱟᱜ ᱢᱟ᱾ ᱟᱨ ᱪᱮᱱᱮᱞ ᱨᱮ ᱡᱩᱫᱤ ᱱᱟᱦᱟᱜ ᱵᱚ ᱱᱟᱣᱟ ᱜᱮᱭᱟ, ᱮᱱᱠᱷᱟᱱ ᱫᱚ ᱱᱟᱦᱟᱜ ᱵᱚ ᱥᱟᱵᱥᱠᱨᱟᱭᱤᱵᱽ ᱧᱚᱜ ᱠᱟᱜ ᱢᱟ᱾ ᱟᱨ ᱛᱮᱦᱮᱧ ᱫᱚ ᱱᱟᱦᱟᱜ ᱱᱮᱜᱼᱮ ᱱᱤᱝᱠᱟᱹ ᱜᱮ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱧᱟᱯᱟᱢ ᱟᱵᱚᱱ ᱱᱟᱦᱟᱜ ᱫᱚᱥᱟᱨ ᱵᱷᱤᱰᱤᱭᱳ ᱨᱮ᱾ ᱫᱚᱥᱟᱨ ᱵᱷᱤᱰᱤᱭᱳ ᱱᱟᱦᱟᱜ ᱪᱮᱫ ᱵᱷᱤᱰᱤᱭᱳ ᱟᱹᱜᱩ ᱠᱟᱛᱮᱧ ᱦᱤᱡᱩᱜ ᱠᱟᱱᱟ᱾ ᱢᱟ ᱛᱚᱵᱮ ᱥᱟᱱᱟᱢ ᱠᱚᱜᱮ ᱡᱚᱦᱟᱨ, ᱦᱚᱴᱚᱜ ᱰᱚᱵᱚᱜ ᱠᱟᱛᱮ᱾